ᱢᱮᱱᱠᱷᱟᱱ ᱱᱚᱰᱮ ᱱᱟᱦᱟᱜ 2 ᱥᱟᱞ ᱠᱷᱚᱱ ᱢᱤᱫᱴᱮᱡ ᱵᱤᱵᱟᱫ ᱥᱩᱨᱩ ᱟᱠᱟᱱᱟ, ᱟᱹᱫᱤᱵᱟᱹᱥᱤ ᱟᱨ ᱪᱷᱟᱹᱛᱤᱠ ᱡᱟᱹᱛ᱾ ᱫᱩᱢᱠᱟ ᱨᱮᱱᱟᱜ ᱪᱩᱴᱩᱱᱟ ᱫᱷᱚᱨᱚᱢ ᱜᱟᱲ ᱨᱮ ᱟᱹᱫᱤᱵᱟᱹᱥᱤ ᱠᱚᱣᱟᱜ ᱦᱩᱞᱥᱟᱹᱭ᱾ ᱵᱚᱸᱜᱟ ᱵᱩᱨᱩ ᱨᱮ ᱡᱟᱹᱥᱛᱤ ᱠᱟᱹᱣᱰᱤ ᱦᱟᱛᱟᱣ ᱨᱮᱱᱟᱜ ᱚᱵᱷᱤᱡᱳᱜᱽ᱾ ᱛᱩᱢᱫᱟᱜ ᱴᱟᱢᱟᱠ ᱠᱟᱹᱯᱤ ᱛᱟᱨᱣᱟᱨ ᱟᱛᱮ ᱟᱹᱫᱤᱵᱟᱹᱥᱤ ᱠᱚᱣᱟᱜ ᱢᱟᱨᱟᱝ ᱦᱩᱞᱥᱟᱹᱭ᱾ ᱟᱹᱫᱤᱵᱟᱹᱥᱤ ᱟᱨ ᱪᱷᱟᱹᱛᱤᱠ ᱛᱟᱞᱟᱨᱮ ᱨᱟᱯᱟᱪᱟᱜ ᱨᱮᱱᱟᱜ ᱚᱡᱮ ᱪᱮᱫ? ᱟᱯᱮ ᱯᱮ ᱧᱮᱞ ᱫᱟᱲᱮᱭᱟᱜ ᱠᱟᱱᱟ ᱡᱮ ᱟᱹᱰᱤ ᱜᱟᱱ ᱟᱹᱫᱤᱵᱟᱹᱥᱤ ᱥᱟᱱᱛᱟᱲ ᱠᱚ ᱢᱤᱫ ᱡᱩᱢᱤᱫ ᱠᱟᱛᱮ ᱛᱩᱢᱫᱟᱜ ᱴᱟᱢᱟᱠ ᱠᱟᱹᱯᱤ ᱴᱷᱮᱸᱜᱟ ᱟᱛᱮ ᱢᱟᱨᱟᱝ ᱦᱩᱞᱥᱟᱹᱭ ᱠᱚ ᱥᱟᱯᱲᱟᱣ ᱟᱠᱟᱫᱟ᱾ ᱱᱚᱣᱟ ᱦᱩᱞᱥᱟᱹᱭ ᱨᱮᱭᱟᱜ ᱢᱟᱨᱟᱝ ᱚᱡᱮ ᱪᱮᱫ ᱠᱟᱱᱟ? ᱪᱮᱫᱟᱜ ᱱᱩᱠᱩ ᱟᱹᱫᱤᱵᱟᱹᱥᱤ ᱥᱟᱱᱛᱟᱲ ᱨᱟᱸᱜᱟᱣ ᱨᱮ ᱪᱷᱩᱴᱟᱹᱣ ᱪᱟᱞᱟᱜ ᱠᱟᱱᱟ ᱠᱚ? ᱱᱚᱣᱟ ᱜᱷᱚᱴᱚᱱ ᱵᱟᱵᱚᱛ ᱛᱮ ᱥᱟᱢᱤᱞᱟᱭ ᱥᱮᱫ ᱵᱚᱱ ᱵᱟᱲᱟᱭ ᱞᱟᱹᱜᱤᱫ᱾ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱢᱮᱱᱫᱚ ᱫᱩᱢᱠᱟ ᱨᱮᱭᱟᱜ ᱡᱟᱢᱟ ᱯᱨᱚᱠᱷᱚᱸᱰ ᱨᱮ ᱢᱮᱱᱟᱜ ᱟᱠᱟᱫ ᱱᱚᱣᱟ ᱪᱩᱴᱩᱱᱟᱛᱷ ᱵᱚᱸᱜᱟ ᱵᱩᱨᱩ ᱴᱷᱟᱶ᱾ ᱟᱨ ᱱᱚᱣᱟ ᱵᱚᱸᱜᱟ ᱵᱩᱨᱩ ᱴᱷᱟᱶ ᱨᱮ ᱱᱤᱛ ᱨᱟᱯᱟᱪᱟᱜ ᱮᱛᱚᱦᱚᱵ ᱟᱠᱟᱱᱟ᱾ ᱯᱟᱨᱚᱢᱯᱚᱨᱤᱠ ᱟᱹᱨᱤᱪᱟᱹᱞᱤ ᱞᱮᱠᱟᱛᱮ 22 ᱢᱚᱡᱟ ᱨᱮᱱ ᱯᱨᱚᱫᱷᱟᱱ ᱟᱨ ᱟᱹᱰᱤ ᱜᱟᱱ ᱟᱹᱛᱩ ᱦᱚᱲ ᱢᱤᱫ ᱡᱩᱢᱤᱫ ᱠᱟᱛᱮ ᱛᱩᱢᱫᱟᱜ ᱴᱟᱢᱟᱠ ᱠᱟᱹᱯᱤ ᱛᱟᱲᱣᱟᱨ ᱟᱛᱮ ᱱᱚᱣᱟ ᱦᱩᱞᱥᱟᱹᱭ ᱨᱮᱠᱚ ᱥᱮᱞᱮᱫ ᱟᱠᱟᱱᱟ᱾ ᱱᱚᱣᱟ ᱦᱩᱞᱥᱟᱹᱭ ᱥᱮᱞᱮᱫ ᱤᱫᱤ ᱠᱟᱛᱮ ᱱᱚᱣᱟ ᱡᱟᱦᱟᱸ ᱪᱩᱴᱩᱱᱟᱛᱷ ᱵᱚᱸᱜᱟ ᱵᱩᱨᱩ ᱴᱷᱟᱶ ᱢᱮᱱᱟᱜ ᱟᱠᱟᱫᱼᱟ, ᱱᱚᱣᱟ ᱵᱚᱸᱜᱟ ᱵᱩᱨᱩ ᱴᱷᱟᱶ ᱨᱮ ᱟᱹᱰᱤ ᱜᱟᱱ ᱠᱩᱠᱞᱤ ᱟᱛᱮ ᱟᱨ ᱟᱹᱰᱤ ᱜᱟᱱ ᱠᱟᱛᱷᱟ ᱨᱮᱭᱟᱜ ᱵᱤᱨᱳᱫᱷ ᱟᱛᱮ ᱟᱹᱫᱤᱵᱟᱹᱥᱤ ᱥᱟᱱᱛᱟᱲ ᱠᱚᱣᱟᱜ ᱱᱚᱣᱟ ᱢᱟᱨᱟᱝ ᱦᱩᱞᱥᱟᱹᱭ ᱧᱮᱞ ᱧᱟᱢ ᱟᱠᱟᱱᱟ᱾ ᱱᱚᱣᱟ ᱡᱟᱦᱟᱸ ᱟᱹᱫᱤᱵᱟᱹᱥᱤ ᱥᱟᱱᱛᱟᱲ ᱯᱟᱦᱴᱟ ᱠᱷᱚᱱᱟᱜ ᱱᱚᱣᱟ ᱢᱟᱨᱟᱝ ᱦᱩᱞᱥᱟᱹᱭ ᱥᱟᱯᱲᱟᱣ ᱠᱟᱱ ᱛᱟᱦᱮᱱᱟ, ᱱᱚᱣᱟ ᱢᱟᱨᱟᱝ ᱦᱩᱞᱥᱟᱹᱭ ᱦᱚᱛᱮᱡ ᱛᱮ ᱟᱹᱛᱩ ᱦᱚᱲ ᱠᱚ ᱯᱨᱚᱥᱟᱥᱚᱱ ᱟᱨ ᱢᱚᱱᱫᱤᱨ ᱠᱚᱢᱤᱴᱤ ᱴᱷᱮᱱ ᱯᱮᱭᱟ ᱢᱟᱨᱟᱝ ᱠᱩᱠᱞᱤ ᱠᱚ ᱨᱟᱠᱟᱵ ᱟᱠᱟᱫᱟ᱾ ᱯᱩᱭᱞᱩ ᱠᱩᱠᱞᱤ ᱫᱚ ᱦᱩᱭᱩᱜ ᱠᱟᱱᱟ ᱡᱮ ᱪᱮᱫ ᱞᱟᱹᱜᱤᱫ ᱡᱟᱦᱟᱸ ᱥᱮᱫᱟᱭ ᱠᱷᱚᱱ ᱱᱚᱰᱮ ᱵᱚᱸᱜᱟ ᱵᱩᱨᱩ ᱦᱩᱭ ᱤᱫᱤᱜ ᱠᱟᱱᱟ, ᱢᱮᱱᱫᱚ 12 ᱵᱚᱪᱷᱚᱨ ᱢᱟᱲᱟᱝ ᱠᱷᱚᱱ ᱡᱟᱦᱟᱸ ᱵᱚᱸᱜᱟ ᱵᱩᱨᱩ ᱦᱩᱭ ᱤᱫᱤᱜ ᱠᱟᱱᱟ, ᱱᱚᱣᱟ ᱵᱚᱸᱜᱟ ᱵᱩᱨᱩ ᱢᱩᱫᱽ ᱨᱮ 10 ᱜᱚᱴᱟᱝ ᱟᱹᱛᱩ ᱨᱮᱱ ᱦᱚᱲ ᱪᱮᱫᱟᱜ ᱠᱚ ᱵᱟᱦᱨᱮ ᱟᱠᱟᱫ ᱠᱚᱣᱟ ᱠᱚ? ᱥᱟᱶ ᱥᱟᱶᱛᱮ ᱫᱚᱥᱟᱨ ᱠᱩᱠᱞᱤ ᱫᱚ ᱦᱩᱭᱩᱜ ᱠᱟᱱᱟ ᱡᱮ ᱢᱤᱫᱴᱟᱝ ᱢᱮᱨᱚᱢ ᱵᱚᱫᱟ ᱱᱚᱰᱮ ᱵᱚᱸᱜᱟᱭ ᱞᱟᱹᱜᱤᱫ ᱛᱮ 351 ᱴᱟᱠᱟ ᱟᱵᱮᱫ ᱞᱮᱠᱟᱛᱮ ᱪᱮᱠᱟᱛᱮ ᱱᱚᱣᱟ ᱠᱷᱚᱠᱚᱭ ᱦᱩᱭᱩᱜ ᱠᱟᱱᱟ? ᱥᱟᱶ ᱥᱟᱶᱛᱮ ᱛᱮᱥᱟᱨ ᱠᱩᱠᱞᱤ ᱫᱚ ᱦᱩᱭᱩᱜ ᱠᱟᱱᱟ ᱡᱮ ᱪᱩᱴᱩᱱᱟᱛᱷ ᱠᱚᱢᱤᱴᱤ ᱨᱮᱱ ᱚᱫᱷᱭᱚᱠᱥ ᱯᱟᱦᱴᱟ ᱠᱷᱚᱱᱟᱜ ᱯᱟᱨᱚᱢᱮᱱ 10 ᱵᱚᱪᱷᱚᱨ ᱨᱮᱭᱟᱜ ᱡᱟᱦᱟᱸ ᱤᱱᱠᱟᱢ ᱦᱩᱭ ᱟᱠᱟᱱᱟ, ᱚᱱᱟ ᱪᱮᱫᱟᱜ ᱦᱚᱲ ᱥᱟᱢᱟᱝ ᱨᱮ ᱵᱟᱝ ᱠᱚ ᱥᱚᱫᱚᱨᱮᱫ ᱠᱟᱱᱟ? ᱱᱚᱜᱼᱚᱭ ᱱᱚᱣᱟ ᱠᱚ ᱯᱮᱭᱟ ᱠᱩᱠᱞᱤ ᱟᱛᱮ ᱜᱮ ᱱᱚᱣᱟ ᱪᱩᱴᱩᱱᱟᱛᱷ ᱡᱟᱦᱟᱸ ᱵᱚᱸᱜᱟ ᱵᱩᱨᱩ ᱴᱷᱟᱶ ᱢᱮᱱᱟᱜ ᱟᱠᱟᱫᱼᱟ, ᱚᱸᱰᱮ ᱵᱟᱱᱟᱨ ᱯᱟᱦᱴᱟ ᱛᱟᱞᱟᱨᱮ ᱨᱟᱯᱟᱪᱟᱜ ᱮᱛᱚᱦᱚᱵ ᱟᱠᱟᱱᱟ᱾ ᱟᱯᱮᱧ ᱞᱟᱹᱭ ᱟᱯᱮ ᱜᱮ ᱡᱮ ᱢᱤᱫ ᱯᱟᱦᱴᱟ ᱨᱮᱫᱚ ᱟᱹᱫᱤᱵᱟᱹᱥᱤ ᱢᱮᱱᱟᱜ ᱟᱠᱟᱫ ᱠᱚᱣᱟ ᱟᱨ ᱢᱤᱫ ᱯᱟᱦᱴᱟ ᱨᱮ ᱡᱟᱦᱟᱸᱭ ᱱᱚᱰᱮ ᱠᱚ ᱵᱚᱸᱜᱟ ᱵᱩᱨᱩᱭᱮᱫ ᱠᱟᱱᱟ, ᱩᱱᱠᱩ ᱫᱚ ᱪᱷᱟᱹᱛᱤᱠ ᱠᱟᱱᱟ ᱠᱚ᱾ ᱢᱮᱱᱠᱷᱟᱱ ᱱᱚᱣᱟ ᱦᱩᱞᱥᱟᱹᱭ ᱤᱫᱤ ᱠᱟᱛᱮ ᱚᱱᱟ ᱴᱚᱴᱷᱟ ᱨᱮᱱ ᱟᱹᱫᱤᱵᱟᱹᱥᱤ ᱦᱚᱲ ᱠᱚᱣᱟᱜ ᱪᱮᱫ ᱞᱟᱹᱭ ᱠᱟᱱ ᱛᱟᱠᱚᱣᱟ, ᱟᱸᱡᱚᱢ ᱯᱮ᱾ ᱪᱩᱴᱩᱱᱟᱛᱷ ᱫᱚ ᱟᱞᱮ ᱟᱹᱛᱩ ᱨᱮᱜᱮ ᱯᱟᱲᱟᱜ ᱠᱟᱱᱟ, ᱢᱮᱱᱠᱷᱟᱱ ᱱᱚᱰᱮ ᱱᱟᱦᱟᱜ 2 ᱥᱟᱞ ᱠᱷᱚᱱ ᱢᱤᱫᱴᱮᱡ ᱵᱤᱵᱟᱫ ᱥᱩᱨᱩ ᱟᱠᱟᱱᱟ᱾ ᱢᱮᱱᱠᱷᱟᱱ ᱚᱱᱟ ᱵᱤᱵᱟᱫ ᱱᱟᱦᱟᱜ ᱱᱤᱛᱚᱜ ᱱᱚᱝᱠᱟ ᱵᱩᱡᱷᱟᱹᱜ ᱠᱟᱱᱟ ᱡᱮ ᱟᱹᱫᱤᱵᱟᱹᱥᱤ ᱟᱨ ᱪᱷᱟᱹᱛᱤᱠ ᱡᱟᱹᱛ, ᱢᱮᱛᱟᱜ ᱢᱮ ᱦᱤᱱᱫᱩ ᱟᱨ ᱟᱹᱫᱤᱵᱟᱹᱥᱤ ᱨᱮ ᱱᱟᱦᱟᱜ ᱱᱚᱣᱟ ᱞᱟᱹᱲᱦᱟᱹᱭ ᱠᱚ ᱤᱫᱤᱭᱮᱫ ᱠᱟᱱᱟ᱾ ᱢᱮᱱᱠᱷᱟᱱ ᱱᱚᱣᱟ ᱞᱟᱹᱲᱦᱟᱹᱭ ᱱᱟᱦᱟᱜ 2 ᱥᱟᱞ ᱞᱟᱦᱟ ᱠᱷᱚᱱ ᱮᱦᱚᱵ ᱠᱟᱱᱟ᱾ ᱟᱨ ᱱᱚᱣᱟ ᱫᱚ ᱚᱠᱟ ᱫᱚ ᱱᱚᱰᱮᱱ ᱠᱚ ᱚᱫᱷᱭᱚᱠᱥ ᱟᱨ ᱥᱚᱪᱤᱵᱽ, ᱠᱳᱥᱟᱫᱷᱭᱚᱠᱥ, ᱱᱩᱠᱩ ᱢᱚᱡᱽ ᱛᱮ ᱵᱟᱠᱚ ᱫᱮᱠᱷ ᱨᱮᱠᱷ ᱮᱫᱟ ᱱᱚᱣᱟ ᱢᱚᱱᱫᱤᱨ ᱵᱤᱥᱚᱭ ᱨᱮ, ᱥᱮ ᱟᱭᱢᱟ ᱜᱟᱱ ᱱᱚᱝᱠᱟ ᱠᱚ ᱜᱟᱹᱞᱛᱤᱭᱮᱫ ᱠᱟᱱᱟ᱾ ᱚᱱᱟ ᱠᱟᱠᱷᱟᱱ ᱛᱮ ᱟᱞᱮ ᱱᱚᱣᱟ ᱟᱣᱟᱡᱽ ᱞᱮ ᱩᱴᱷᱟᱹᱣ ᱟᱠᱟᱫᱼᱟ᱾ ᱱᱚᱣᱟ ᱵᱤᱵᱟᱫ ᱫᱚ ᱪᱟᱞᱟᱜ ᱠᱟᱱᱟ 2 ᱥᱟᱞ ᱞᱟᱦᱟ ᱠᱷᱚᱱ, ᱢᱮᱱᱠᱷᱟᱱ ᱟᱞᱮ ᱩᱱᱟᱹᱜ ᱫᱤᱱ ᱠᱷᱚᱱ ᱜᱮ ᱱᱚᱣᱟ ᱥᱚᱢᱟᱫᱷᱟᱱ ᱞᱟᱹᱜᱤᱫ ᱞᱮ ᱢᱮᱱᱮᱫ ᱠᱟᱱᱟ, ᱱᱤᱛ ᱫᱷᱟᱹᱵᱤᱡ ᱥᱚᱢᱟᱫᱷᱟᱱ ᱵᱟᱝ ᱦᱩᱭ ᱠᱟᱱ ᱛᱟᱞᱮᱭᱟ᱾ ᱟᱞᱮᱭᱟᱜ ᱢᱩᱞ ᱢᱩᱫᱽᱫᱟ ᱫᱚ ᱠᱟᱱ ᱛᱟᱞᱮᱭᱟ, ᱡᱟᱦᱟᱸ ᱫᱚ 22 ᱢᱩᱡᱟ ᱨᱮᱱ ᱜᱨᱟᱢ ᱯᱨᱚᱫᱷᱟᱱ ᱟᱨ ᱜᱨᱟᱢᱤᱱ ᱟᱞᱮ ᱪᱩᱴᱩᱱᱟᱛᱷ ᱛᱮ ᱥᱮᱴᱮᱨ ᱠᱟᱛᱮ ᱱᱚᱰᱮ ᱯᱟᱨᱚᱢᱯᱟᱨᱤᱠ ᱛᱚᱨ ᱛᱮ ᱱᱚᱰᱮ ᱞᱮ ᱟᱹᱜᱩ ᱠᱮᱜᱼᱟ ᱟᱜᱼᱥᱟᱨ, ᱠᱟᱹᱯᱤ, ᱛᱟᱨᱣᱟᱲᱤ ᱭᱟᱱ ᱛᱮᱞᱮ ᱨᱮᱞᱤ ᱠᱮᱜᱼᱟ᱾ ᱟᱨ ᱟᱞᱮ ᱟᱞᱮᱭᱟᱜ ᱢᱟᱝ ᱞᱮ ᱫᱚᱦᱚ ᱠᱮᱜᱼᱟ ᱡᱮ ᱚᱠᱟ ᱪᱩᱴᱩᱱᱟᱛᱷ ᱨᱮ 22 ᱢᱩᱡᱟ ᱦᱤᱡᱩᱜ ᱠᱟᱱᱟ, ᱱᱚᱣᱟ 22 ᱢᱩᱡᱟ ᱯᱩᱡᱟᱹ 12 ᱵᱚᱪᱷᱚᱨ ᱵᱟᱫ ᱨᱮ ᱦᱩᱭᱩᱜ ᱠᱟᱱᱟ᱾ ᱟᱨ ᱱᱚᱣᱟ ᱯᱩᱡᱟᱹ ᱠᱷᱚᱱ ᱟᱞᱮ ᱠᱚ ᱟᱞᱟᱜᱽ ᱠᱟᱜ ᱞᱮᱭᱟ, ᱵᱚᱧᱪᱤᱛ ᱠᱟᱜ ᱞᱮᱭᱟ ᱠᱚ᱾ ᱚᱱᱟ ᱠᱟᱠᱷᱟᱱ ᱛᱮ ᱟᱞᱮ ᱞᱮ ᱯᱨᱚᱴᱮᱥᱴ ᱠᱮᱫᱟ ᱯᱟᱨᱚᱢᱯᱟᱨᱤᱠ ᱨᱩᱯ ᱛᱮ, ᱟᱨ ᱞᱮ ᱢᱮᱱ ᱠᱮᱫᱟ ᱡᱮ ᱟᱞᱮ ᱱᱚᱣᱟ ᱨᱮ ᱪᱮᱫᱟᱜ ᱯᱮ ᱚᱪᱚᱜ ᱠᱮᱫ ᱞᱮᱭᱟ, ᱚᱱᱟ ᱨᱮᱭᱟᱜ ᱡᱟᱵᱟᱵ ᱮᱢᱟᱣ ᱞᱮᱯᱮ᱾ ᱟᱨ ᱫᱚᱥᱟᱨ ᱢᱩᱫᱽᱫᱟ ᱦᱩᱭᱩᱜ ᱠᱟᱱᱟ, ᱡᱟᱦᱟᱸ ᱫᱚ ᱚᱫᱷᱭᱚᱠᱥ ᱥᱚᱪᱤᱵᱽ ᱟᱞᱮ ᱞᱮ ᱪᱩᱱᱟᱹᱣ ᱞᱮᱫ ᱠᱚᱣᱟ ᱱᱚᱰᱮ 8-10 ᱥᱟᱞ ᱞᱟᱦᱟ ᱨᱮ, ᱢᱮᱱᱠᱷᱟᱱ ᱩᱱᱠᱩ ᱱᱤᱛ ᱫᱷᱟᱹᱵᱤᱡ ᱛᱮ ᱠᱳᱭ ᱦᱤᱥᱟᱵ ᱠᱤᱛᱟᱵ ᱵᱟᱠᱟᱭᱟ ᱱᱚᱣᱟ ᱠᱚᱢᱤᱴᱤ ᱨᱮᱭᱟᱜ ᱵᱟᱠᱚ ᱮᱢ ᱠᱟᱱᱟ᱾ ᱟᱨ ᱟᱠᱚ ᱛᱮ ᱚᱠᱟ ᱱᱤᱭᱚᱢ ᱠᱟᱹᱱᱩᱱ ᱠᱚ ᱵᱮᱱᱟᱣᱮᱫ ᱠᱟᱱᱟ, ᱟᱨ ᱱᱚᱰᱮ ᱥᱟᱺᱜᱤᱧ ᱥᱟᱺᱜᱤᱧ ᱠᱷᱚᱱ ᱯᱩᱡᱟᱹ ᱞᱟᱹᱜᱤᱫ ᱠᱚ ᱦᱤᱡᱩᱜ ᱠᱟᱱᱟ, ᱩᱱᱠᱩ ᱢᱤᱫᱴᱮᱱ ᱢᱮᱨᱚᱢ ᱢᱟᱜ ᱦᱚᱪᱚᱭ ᱞᱟᱹᱜᱤᱫ ᱛᱮ 351 ᱴᱟᱠᱟ ᱠᱚ ᱠᱚᱭᱮᱫ ᱠᱚᱣᱟ᱾ ᱟᱨᱦᱚᱸ ᱟᱞᱟᱜᱽ ᱛᱮ ᱯᱩᱡᱟᱹᱨ ᱥᱚᱝᱠᱚᱞᱯ ᱞᱟᱹᱜᱤᱫ, ᱚᱸᱰᱮ ᱴᱤᱠᱟᱹᱜ ᱞᱟᱹᱜᱤᱫ, ᱚᱸᱰᱮ ᱢᱟᱜ ᱞᱟᱹᱜᱤᱫ ᱟᱭᱢᱟ ᱞᱮᱠᱟᱱ ᱯᱚᱭᱥᱟ ᱠᱚ ᱦᱟᱛᱟᱣᱮᱫ ᱠᱟᱱ ᱛᱟᱠᱚᱣᱟ᱾ ᱟᱹᱰᱤ ᱫᱩᱠ ᱠᱟᱛᱮ ᱱᱚᱰᱮᱱ ᱠᱷᱚᱡ ᱯᱩᱡᱟᱹ ᱦᱚᱲ ᱠᱚ ᱨᱩᱣᱟᱹᱲᱚᱜ ᱠᱟᱱᱟ᱾ ᱚᱱᱟ ᱠᱟᱠᱷᱟᱱ ᱛᱮ ᱟᱞᱮᱭᱟᱜ ᱢᱮᱱ ᱠᱟᱱᱟ ᱡᱮ ᱱᱚᱣᱟ ᱠᱚ ᱫᱷᱟᱸᱫᱽᱞᱮᱵᱟᱡᱤ, ᱜᱩᱱᱰᱟᱜᱟᱨᱫᱤ ᱱᱚᱰᱮ ᱵᱟᱝ ᱦᱩᱭᱩᱜ ᱡᱟᱹᱨᱩᱲ ᱠᱟᱱᱟ᱾ ᱟᱞᱮ 22 ᱢᱚᱣᱡᱟ ᱵᱷᱤᱛᱨᱤ ᱨᱮᱱ ᱦᱚᱲ ᱛᱤᱱᱟᱹᱜ ᱢᱮᱱᱟᱜ ᱞᱮᱭᱟ, ᱟᱞᱮ ᱥᱟᱱᱟᱢ ᱠᱚ ᱵᱷᱮᱜᱟᱨ ᱟᱠᱟᱫ ᱞᱮᱭᱟ, ᱱᱚᱣᱟ ᱯᱩᱡᱟᱹ ᱨᱮ ᱵᱟᱠᱚ ᱥᱟᱢᱤᱞ ᱞᱮᱫ ᱞᱮᱭᱟ᱾ ᱟᱨ ᱱᱚᱰᱮᱱᱤᱡ ᱢᱮᱱ ᱯᱩᱡᱟᱹᱨ ᱫᱚᱭ ᱛᱟᱦᱮᱸ ᱞᱮᱱᱟ ᱥᱮᱫᱟᱭ ᱡᱟᱵᱟᱱᱟ ᱨᱮ ᱟᱞᱮᱨᱮᱱ ᱯᱩᱨᱵᱚᱡᱽ ᱜᱮ ᱛᱟᱦᱮᱸ ᱞᱮᱱᱟ ᱢᱟᱛᱞᱟ ᱢᱟᱨᱟᱱᱰᱤ᱾ ᱩᱱᱤ ᱜᱮ ᱱᱚᱰᱮ ᱯᱩᱡᱟᱹᱭᱮᱫ ᱠᱟᱱ ᱛᱟᱦᱮᱱᱟ ᱟᱨ ᱩᱱᱤ ᱥᱟᱶᱛᱮ ᱵᱷᱩᱭᱟᱹ ᱦᱚᱸᱠᱚ ᱯᱩᱡᱟᱹᱭᱮᱫ ᱛᱟᱦᱮᱱᱟ, ᱯᱟᱹᱲᱤᱭᱟᱹ ᱦᱚᱸᱠᱚ ᱯᱩᱡᱟᱹᱭᱮᱫ ᱛᱟᱦᱮᱱᱟ᱾ ᱢᱮᱱᱠᱷᱟᱱ ᱟᱹᱰᱤ ᱫᱤᱱ ᱫᱚ ᱡᱚᱛᱚ ᱦᱚᱲ ᱜᱮ ᱟᱹᱰᱤ ᱢᱤᱞᱤ ᱡᱩᱞᱤ ᱠᱚ ᱛᱟᱦᱮᱸ ᱠᱟᱱᱟ, ᱡᱚᱱᱥᱚᱝᱠᱷᱭᱟ ᱠᱚᱢ ᱛᱟᱦᱮᱸ ᱠᱟᱱᱟ, ᱯᱚᱭᱥᱟ ᱴᱟᱠᱟ ᱠᱚᱨᱮᱱᱟᱜ ᱟᱹᱰᱤ ᱨᱮᱸᱜᱮᱡ ᱛᱟᱦᱮᱸ ᱞᱮᱱᱟ, ᱚᱱᱟ ᱠᱟᱠᱷᱟᱱ ᱛᱮ ᱡᱚᱛᱚ ᱦᱚᱲ ᱢᱤᱞᱟᱹᱣ ᱛᱮᱠᱚ ᱯᱩᱡᱟᱹᱭᱮᱫ ᱠᱟᱱ ᱛᱟᱦᱮᱱᱟ᱾ ᱢᱮᱱᱠᱷᱟᱱ ᱱᱤᱛᱚᱜ ᱱᱩᱠᱩ ᱪᱷᱟᱹᱛᱤᱠ ᱡᱟᱹᱛ ᱡᱟᱦᱟᱸ ᱫᱚ ᱯᱟᱭᱥᱟ ᱨᱮᱭᱟᱜ ᱞᱩᱵᱷᱤ ᱠᱚ ᱧᱮᱞ ᱠᱮᱜᱼᱟ, ᱱᱚᱰᱮ ᱴᱟᱠᱟ ᱯᱚᱭᱥᱟ ᱡᱚᱛᱚ ᱞᱮᱠᱟ ᱦᱩᱭᱩᱜ ᱠᱟᱱᱟ, ᱚᱱᱟ ᱠᱟᱠᱷᱟᱱ ᱛᱮ ᱱᱚᱰᱮ ᱠᱷᱚᱡ ᱦᱚᱲ ᱦᱚᱯᱚᱱ ᱫᱚ ᱞᱟᱜᱟ ᱛᱩᱫ ᱨᱮᱭᱟᱜ ᱠᱚ ᱠᱩᱨᱩᱢᱩᱴᱩ ᱠᱟᱫᱟ᱾ ᱟᱨ ᱱᱚᱣᱟ ᱯᱩᱡᱟᱹ ᱨᱮ ᱵᱚᱪᱷᱚᱨ ᱨᱮ ᱵᱟᱨ ᱫᱷᱟᱣ ᱜᱮ ᱱᱚᱣᱟ ᱯᱚᱭᱥᱟ ᱠᱚᱦᱚᱸ ᱠᱷᱚᱨᱪᱟᱜ ᱠᱟᱱᱟ, ᱚᱠᱟ ᱫᱚ ᱢᱤᱫ ᱯᱟᱛᱟ ᱯᱩᱡᱟᱹ ᱨᱮ ᱟᱨ ᱢᱤᱫ ᱫᱚ ᱥᱤᱵᱨᱟᱹᱛ ᱯᱩᱡᱟᱹ ᱨᱮ᱾ ᱢᱮᱱᱠᱷᱟᱱ ᱚᱱᱟ ᱨᱮᱭᱟᱜ ᱦᱤᱥᱟᱹᱵ ᱠᱤᱛᱟᱹᱵ ᱦᱚᱸ ᱵᱟᱠᱚ ᱮᱢᱚᱜ ᱠᱟᱱᱟ᱾ ᱟᱨ ᱜᱚᱴᱟ ᱵᱟᱡᱟᱨ ᱫᱩᱢᱠᱟ ᱨᱮ ᱥᱮ ᱨᱳᱰ ᱠᱚᱨᱮ ᱦᱚᱸ ᱪᱟᱸᱫᱟ ᱠᱚ ᱩᱴᱷᱟᱹᱣᱮᱫ ᱠᱟᱱᱟ, ᱚᱱᱟ ᱵᱤᱥᱚᱭ ᱨᱮ ᱚᱱᱟ ᱨᱮᱦᱚᱸ ᱟᱞᱮ ᱠᱚᱫᱚ ᱵᱟᱠᱚ ᱫᱮᱞᱟᱣᱟᱞᱮ ᱠᱟᱱᱟ᱾ ᱚᱱᱟ ᱤᱭᱟᱹᱛᱮ ᱟᱞᱮᱭᱟᱜ ᱢᱟᱝ ᱠᱟᱱᱟ ᱡᱮ ᱟᱞᱮ ᱡᱮᱢᱚᱱ ᱠᱚ ᱫᱮᱞᱟᱣᱟᱞᱮ ᱟᱨ ᱱᱚᱣᱟ ᱢᱚᱱᱫᱤᱨ ᱠᱷᱚᱱ ᱟᱞᱮ ᱡᱮᱢᱚᱱ ᱵᱟᱠᱚ ᱟᱞᱟᱜᱽ ᱞᱮ᱾ ᱪᱮᱫᱟᱜ ᱡᱮ ᱥᱮᱫᱟᱭ ᱠᱷᱚᱱ ᱯᱩᱡᱟᱹ ᱟᱹᱜᱩ ᱟᱠᱟᱱᱟ, ᱟᱞᱮ ᱴᱷᱮᱱ ᱚᱱᱟ 12 ᱵᱚᱪᱷᱚᱨ ᱨᱮᱭᱟᱜ ᱞᱤᱥᱴ ᱦᱚᱸ ᱢᱮᱱᱟᱜᱼᱟ, 1989 ᱨᱮᱭᱟᱜ ᱞᱤᱥᱴ ᱢᱮᱱᱟᱜᱼᱟ᱾ ᱚᱱᱟ ᱨᱮᱦᱚᱸ ᱟᱞᱮ ᱚᱠᱟ 22 ᱢᱚᱡᱟ ᱨᱮ ᱦᱚᱲ ᱟᱹᱛᱩ ᱨᱮᱱ ᱯᱨᱚᱫᱷᱟᱱ ᱠᱚᱣᱟᱜ ᱧᱩᱛᱩᱢ ᱠᱚ ᱢᱮᱱᱟᱜᱼᱟ, ᱡᱚᱛᱚ ᱢᱮᱱᱟᱜ ᱜᱮᱭᱟ᱾ ᱢᱮᱱᱠᱷᱟᱱ ᱱᱤᱛ ᱠᱟᱛᱮ ᱟᱞᱮ ᱠᱚ ᱵᱷᱮᱜᱟᱨᱮᱫ ᱞᱮᱭᱟ᱾ ᱱᱚᱣᱟ ᱡᱟᱦᱟᱸ ᱵᱚᱸᱜᱟ ᱵᱩᱨᱩ ᱤᱫᱤ ᱠᱟᱛᱮ ᱵᱟᱱᱟᱨ ᱯᱟᱦᱴᱟ ᱨᱮ ᱱᱚᱣᱟ ᱡᱟᱦᱟᱸ ᱨᱟᱯᱟᱪᱟᱜ ᱧᱮᱞ ᱟᱠᱟᱱᱟ, ᱱᱚᱣᱟ ᱨᱟᱯᱟᱪᱟᱜ ᱵᱟᱲᱟᱭ ᱛᱟᱭᱚᱢ ᱜᱮ ᱡᱟᱢᱟ ᱛᱷᱟᱱᱟ ᱨᱮᱱ ᱯᱨᱚᱵᱷᱟᱨᱤ ᱵᱟᱱᱟᱨ ᱯᱟᱦᱴᱟ ᱜᱮ ᱵᱩᱡᱷᱟᱹᱣ ᱞᱟᱹᱜᱤᱫ ᱛᱮ ᱚᱸᱰᱮ ᱥᱮᱴᱮᱨ ᱠᱟᱱ ᱛᱟᱦᱮᱱᱟ᱾ ᱥᱮᱴᱮᱨ ᱠᱟᱛᱮ ᱥᱟᱱᱟᱢ ᱟᱹᱛᱩ ᱦᱚᱲ ᱥᱟᱶ ᱥᱟᱶᱛᱮ ᱜᱨᱟᱢ ᱯᱨᱚᱫᱷᱟᱱ ᱦᱚᱸ ᱛᱷᱤᱨ ᱞᱟᱹᱜᱤᱫ ᱛᱮ ᱠᱚ ᱠᱩᱨᱩᱢᱩᱴᱩ ᱠᱮᱫᱟ᱾ ᱢᱮᱱᱠᱷᱟᱱ ᱱᱚᱣᱟ ᱡᱟᱦᱟᱸ ᱢᱤᱫᱴᱟᱝ ᱢᱮᱨᱚᱢ ᱵᱚᱫᱟ ᱵᱚᱸᱜᱟᱭ ᱞᱟᱹᱜᱤᱫ ᱛᱮ 351 ᱴᱟᱠᱟ ᱨᱮᱭᱟᱜ ᱱᱚᱣᱟ ᱡᱟᱦᱟᱸ ᱡᱟᱹᱥᱛᱤ ᱠᱟᱹᱣᱰᱤ ᱠᱚ ᱦᱟᱛᱟᱣ ᱮᱫᱟ, ᱱᱚᱣᱟ ᱵᱟᱵᱚᱛ ᱛᱮ ᱚᱱᱟ ᱴᱚᱴᱷᱟ ᱨᱮᱱ ᱵᱚᱸᱜᱟ ᱵᱩᱨᱩᱭᱮᱫ ᱠᱟᱱ ᱩᱱᱤᱭᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ तो 350 करके ग्रामीण जो आरोप लगाया है, वो अच्छी बात है, लेकिन ये कहना चाहते हैं कि देखो, उसमें बाजा वाला है, उसके बाद बाजा वाला, इसको काटने वाला है, उसके बाद जो पुजारी जो पूजा करता है, उसका जो पूजा करेगा, तो वो तो मतलब देना पड़ेगा ही वहाँ दक्षिणा कुछ। इसके बाद बाजा ही मतलब उसका मतलब शुद्ध होगा। ᱟᱸᱡᱚᱢ ᱠᱮᱫᱟ ᱯᱮ, ᱟᱠᱚᱣᱟᱜ ᱞᱟᱹᱭ ᱠᱟᱱ ᱛᱟᱠᱚᱣᱟ ᱡᱮ ᱵᱚᱸᱜᱟ ᱵᱩᱨᱩ ᱚᱠᱛᱚ ᱨᱮ ᱟᱹᱰᱤ ᱜᱟᱱ ᱠᱟᱹᱣᱰᱤ ᱱᱚᱰᱮ ᱞᱟᱜᱟᱜ ᱛᱟᱦᱮᱱᱟ᱾ ᱢᱮᱱᱠᱷᱟᱱ ᱟᱯᱮᱧ ᱞᱟᱹᱭ ᱟᱯᱮ ᱜᱮ ᱡᱮ ᱜᱚᱴᱟ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱴᱷᱟᱶ ᱠᱷᱚᱱ ᱜᱮ ᱱᱚᱰᱮ ᱵᱚᱸᱜᱟ ᱵᱩᱨᱩ ᱞᱟᱹᱜᱤᱫ ᱛᱮ ᱦᱚᱲ ᱠᱚ ᱥᱮᱴᱮᱨᱚᱜ ᱛᱟᱦᱮᱱᱟ᱾ ᱟᱨ ᱵᱚᱸᱜᱟ ᱵᱩᱨᱩ ᱧᱩᱛᱩᱢ ᱛᱮ ᱱᱚᱣᱟ ᱡᱟᱦᱟᱸ ᱡᱟᱹᱥᱛᱤ ᱠᱟᱭᱛᱮ ᱠᱟᱹᱣᱰᱤ ᱦᱟᱛᱟᱜ ᱠᱟᱱᱟ, ᱱᱚᱣᱟ ᱵᱟᱵᱚᱛ ᱛᱮᱜᱮ ᱚᱱᱟ ᱴᱚᱴᱷᱟ ᱨᱮᱱ ᱟᱹᱛᱩ ᱦᱚᱲ ᱠᱚ ᱵᱤᱨᱳᱫᱮᱫ ᱠᱟᱱᱟ᱾ ᱢᱮᱱᱠᱷᱟᱱ ᱵᱟᱱᱟᱨ ᱯᱟᱦᱴᱟ ᱨᱮᱭᱟᱜ ᱱᱚᱣᱟ ᱨᱟᱯᱟᱪᱟᱜ ᱢᱩᱫᱽᱨᱮ ᱯᱨᱚᱥᱟᱥᱚᱱ ᱯᱟᱦᱴᱟ ᱠᱷᱚᱱᱟᱜ ᱱᱚᱣᱟ ᱞᱟᱹᱭ ᱟᱠᱟᱱᱟ ᱡᱮ ᱫᱟᱨᱟᱭ ᱠᱟᱱ 5 ᱟᱜᱚᱥᱴ ᱢᱩᱫᱽᱨᱮ ᱱᱚᱣᱟ ᱡᱟᱦᱟᱸ ᱵᱤᱵᱟᱫ ᱮᱛᱚᱦᱚᱵ ᱟᱠᱟᱱᱟ, ᱱᱚᱣᱟ ᱨᱮᱭᱟᱜ ᱥᱚᱢᱟᱫᱷᱟᱱ ᱩᱰᱩᱠ ᱩᱰᱩᱠ ᱨᱮᱭᱟᱜ ᱠᱩᱨᱩᱢᱩᱴᱩᱭᱟᱠᱚ᱾ ᱟᱨ ᱱᱚᱣᱟ ᱯᱩᱞᱤᱥ ᱯᱟᱦᱴᱟ ᱠᱷᱚᱱ ᱱᱚᱣᱟ ᱵᱚᱭᱟᱱ ᱮᱢ ᱛᱟᱭᱚᱢ ᱜᱮ ᱟᱛᱳ ᱦᱚᱲ ᱠᱚᱫᱚ ᱱᱤᱛ ᱥᱟᱱᱛᱤ ᱨᱮ ᱢᱮᱱᱟᱜ ᱠᱟᱜ ᱠᱚᱣᱟ᱾ ᱢᱮᱱᱠᱷᱟᱱ ᱥᱟᱱᱟᱢ ᱠᱚᱣᱟᱜ ᱱᱚᱡᱚᱨ ᱫᱚ ᱫᱟᱨᱟᱭ ᱠᱟᱱ 5 ᱟᱜᱚᱥᱴ ᱨᱮᱭᱟᱜ ᱛᱟᱹᱨᱤᱠᱷ ᱨᱮᱜᱮ ᱴᱤᱠᱟᱹᱣ ᱢᱮᱱᱟᱜ ᱟᱠᱟᱫᱟ᱾ ᱟᱹᱫᱤᱵᱟᱹᱥᱤ ᱠᱚᱣᱟᱜ ᱡᱟᱦᱟᱸ ᱠᱩᱠᱞᱤ ᱢᱮᱱᱟᱜ ᱟᱠᱟᱫ, ᱱᱚᱣᱟ ᱠᱚ ᱨᱮᱭᱟᱜ ᱛᱮᱞᱟ ᱢᱚᱱᱫᱤᱨ ᱠᱚᱢᱤᱴᱤ ᱠᱚ ᱮᱢᱚᱜᱼᱟ ᱥᱮ ᱱᱚᱣᱟ ᱨᱟᱯᱟᱪᱟᱜ ᱟᱨᱦᱚᱸ ᱡᱟᱹᱥᱛᱤ ᱵᱟᱹᱲᱛᱤ ᱫᱟᱲᱮᱭᱟᱜᱼᱟ? ᱱᱚᱣᱟ ᱠᱚ ᱥᱟᱱᱟᱢ ᱵᱟᱰᱟᱭ ᱞᱟᱹᱜᱤᱫ ᱱᱚᱡᱚᱨ ᱫᱚᱦᱚᱭ ᱯᱮ ᱴᱨᱟᱭᱤᱵᱽ ᱴᱤᱵᱷᱤ ᱥᱟᱱᱛᱷᱟᱞᱤ ᱨᱮ᱾ ᱫᱩᱢᱠᱟ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾